तेरे बिना तो moderation, subscribers. ᱪᱟᱸᱫ ᱥᱮ ᱯᱟᱨᱫᱮᱥᱤ᱾ ᱢᱤᱫ ᱫᱤᱱ ᱛᱟᱦᱮᱸ ᱦᱩᱭᱩᱜᱼᱟ ᱦᱟᱸᱰᱮ ᱦᱚᱸ᱾ ᱚᱠᱟᱨᱮ? ᱵᱟᱯᱞᱟ ᱤᱭᱟᱹ ᱨᱮᱜᱮ, ᱨᱩᱢ ᱨᱮ, ᱚᱱᱟ ᱥᱴᱩᱰᱤᱭᱳ ᱨᱩᱢ ᱨᱮᱜᱮ᱾ ᱢᱤᱫ ᱫᱤᱱ ᱛᱟᱦᱮᱸ ᱦᱩᱭᱩᱜᱼᱟ᱾ ᱪᱟᱞᱟᱜ ᱛᱮᱜᱮ ᱛᱚ ᱟᱹᱰᱤ ᱜᱷᱟᱹᱲᱤᱡᱼᱟ᱾ ᱥᱮᱛᱟᱜ 8ᱴᱟ ᱥᱚᱢᱚᱭ ᱡᱩᱫᱤᱢ ᱩᱰᱩᱠᱚᱜᱼᱟ ᱱᱚᱰᱮ ᱠᱷᱚᱱ, ᱪᱟᱞᱟᱣ ᱵᱟᱲᱟ ᱛᱮᱜᱮ ᱛᱚ ᱦᱟᱸᱰᱮ ᱟᱢ ᱵᱟᱥᱮᱢ ᱥᱟᱵᱟ, ᱵᱟᱥ ᱛᱤᱨᱮ ᱟᱲᱟᱜᱟᱭ᱾ ᱴᱟᱭᱤᱢ ᱧᱮᱞ ᱠᱟᱛᱮ ᱠᱚ ᱤᱭᱟᱹᱭᱟ᱾ ᱱᱚᱝᱠᱟ ᱞᱳᱠᱮᱥᱚᱱ ᱤᱧ ᱫᱚᱦᱚ ᱠᱟᱜ ᱜᱮ ᱫᱮᱠᱷᱤ᱾ ᱱᱤᱭᱟᱹ ᱠᱟᱨᱚᱱ ᱛᱮ ᱟᱢ ᱤᱫᱤ ᱦᱩᱭᱩᱜ ᱠᱟᱱᱟ, ᱟᱢ ᱫᱚ ᱚᱱᱟ ᱨᱮᱱᱟᱜ ᱠᱟᱹᱴᱤᱡ ᱟᱡ ᱮᱢ ᱵᱩᱡᱟ᱾ ᱵᱩᱡᱽ, ᱤᱱᱟᱹ ᱠᱷᱟᱹᱛᱤᱨ ᱛᱮ ᱟᱢ ᱞᱤᱧ ᱥᱚᱸᱜᱮ ᱟᱠᱟᱫ ᱢᱮᱭᱟ᱾ ᱚᱠᱚᱭ ᱵᱤᱱ ᱪᱟᱜ ᱠᱟᱱᱟ? ᱤᱧ ᱟᱨ ᱦᱟᱹᱱᱤ, ᱱᱚᱣᱟ ᱤᱭᱟᱹ ᱨᱤᱱᱤᱡ ᱠᱩᱲᱤ ᱜᱤᱫᱽᱨᱟᱹ᱾ ᱤᱧ ᱫᱚ ᱪᱤᱠᱟᱹᱛᱮ? ᱟᱫᱚ ᱟᱢ ᱫᱚ ᱥᱚᱸᱜᱮ ᱛᱟᱨᱟ ᱦᱩᱭᱩᱜ ᱠᱟᱱᱟ ᱱᱚᱣᱟ ᱞᱟᱭᱤᱵᱷ ᱠᱚᱨᱟᱣ ᱞᱟᱹᱜᱤᱫ᱾ ᱵᱩᱡᱽ, ᱞᱟᱭᱤᱵᱷ ᱠᱚᱨᱟᱣ ᱞᱟᱹᱜᱤᱫ᱾ ᱢᱟᱱᱮ ᱵᱟᱫ ᱵᱟᱹᱠᱤ ᱠᱟᱹᱢᱤᱭᱟᱠᱚ ᱦᱟᱹᱱᱠᱩ, ᱦᱟᱸᱰᱮ ᱠᱚ ᱠᱟᱹᱢᱤᱭᱟ ᱵᱟᱫ ᱵᱟᱹᱠᱤ ᱫᱚ᱾ ᱤᱧ ᱫᱚ ᱵᱷᱤᱰᱤᱭᱳᱧ ᱠᱚᱨᱟᱣᱟ ᱟᱨ ᱡᱤᱞ ᱢᱟᱱᱮ ᱟᱢ ᱫᱚ ᱡᱮᱢᱚᱱ ᱵᱚᱱ ᱵᱚᱞᱚᱭᱮᱱᱟ ᱚᱸᱰᱮ, ᱚᱱᱟ ᱨᱤᱞᱥ ᱵᱷᱤᱰᱤᱭᱳ ᱡᱮ ᱱᱚᱝᱠᱟ ᱛᱮᱞᱮ ᱪᱟᱜ ᱠᱟᱱᱟ, ᱱᱚᱣᱟ ᱱᱚᱝᱠᱟ ᱛᱮᱞᱮ ᱪᱟᱞᱟᱜ ᱠᱟᱱᱟ, ᱦᱳᱭ, ᱱᱚᱰᱮ ᱞᱮ ᱪᱟᱜ ᱠᱟᱱᱟ, ᱱᱚᱣᱟ ᱥᱮᱨᱮᱧ ᱥᱮ ᱱᱚᱣᱟ ᱤᱭᱟᱹ ᱦᱤᱡᱩᱜ ᱠᱟᱱ ᱱᱩᱱᱟᱹᱜ ᱛᱟᱹᱨᱤᱠᱷ ᱨᱮ ᱩᱰᱩᱝᱚᱜᱼᱟ, ᱚᱱᱟ ᱞᱟᱭᱤᱵᱷ ᱠᱚᱨᱟᱣ ᱞᱟᱹᱜᱤᱫ ᱟᱨᱠᱤ ᱟᱢ ᱫᱚ ᱤᱫᱤ ᱦᱩᱭᱩᱜ ᱠᱟᱱᱟ᱾ ᱳ ᱢᱟᱭ ᱜᱚᱰ᱾ ᱤᱧ ᱫᱚᱧ ᱪᱟᱞᱟᱜᱼᱟ᱾ ᱢᱤᱫ ᱫᱷᱟᱣ ᱞᱮ ᱜᱚᱦᱚᱲ ᱟᱠᱟᱫ ᱢᱮᱭᱟ, ᱢᱤᱫ ᱫᱷᱟᱣ ᱡᱩᱫᱤ ᱞᱮ ᱜᱚᱦᱚᱲ ᱢᱮᱭᱟ, ᱟᱫᱚ ᱟᱢ ᱫᱚ ᱵᱚᱨᱟᱵᱚᱨ ᱜᱚᱦᱚᱲ ᱨᱮᱜᱮᱢ ᱛᱟᱦᱮᱸ ᱩᱛᱟᱹᱨᱚᱜᱼᱟ᱾ ᱟᱫᱚ ᱚᱱᱟᱜᱮ ᱜᱟᱞᱢᱟᱨᱟᱣ ᱦᱩᱭ ᱠᱟᱱᱟ ᱢᱮᱱ ᱴᱷᱮᱱ᱾ ᱠᱩᱲᱤ ᱵᱚᱛᱚᱨᱚᱜᱼᱟᱭ ᱪᱮ ᱦᱚᱞᱟ ᱪᱤᱞᱤ? ᱦᱚᱞᱟ ᱠᱚ ᱯᱷᱳᱱ ᱞᱮᱫᱟ᱾ ᱦᱚᱞᱟᱭ ᱯᱷᱳᱱ ᱞᱮᱫᱟ, ᱟᱫᱚ ᱪᱚᱱᱚᱡᱟᱜ ᱠᱟᱛᱷᱟᱭ ᱠᱩᱞᱤᱧ ᱠᱟᱱᱟ᱾ ᱟᱫᱚ ᱤᱧ ᱫᱚ ᱪᱚᱱᱚᱡᱟᱜ ᱚᱲᱟᱜ ᱫᱚ ᱤᱧ ᱫᱚ ᱵᱟᱹᱧ ᱪᱟᱞᱟᱜ ᱠᱟᱱᱟ, ᱥᱟᱺᱜᱤᱧ ᱧᱚᱜ ᱜᱮᱛᱟ ᱠᱚᱣᱟ᱾ ᱟᱨ ᱤᱧ ᱫᱚ ᱚᱦᱚᱧ ᱪᱟᱞᱟᱣ ᱠᱚᱜᱼᱟ, ᱤᱧ ᱦᱚᱸ ᱠᱟᱹᱢᱤᱧ ᱪᱟᱜ ᱠᱟᱱᱟ, ᱦᱩᱲᱩ ᱨᱚᱦᱚᱭ, ᱟᱨ ᱵᱟᱹᱧ ᱪᱟᱞᱟᱣ ᱫᱟᱲᱮᱭᱟᱜᱼᱟ᱾ ᱞᱟ ᱴᱷᱤᱠ ᱜᱮᱭᱟ, ᱡᱟᱦᱟᱸ ᱛᱤᱥ ᱜᱮ ᱡᱩᱫᱤ ᱫᱮᱠᱷᱟᱢ ᱢᱮᱱᱟᱭᱟ, ᱧᱟᱢᱮᱭᱟ, ᱠᱟᱹᱴᱤᱡ ᱠᱩᱠᱞᱤᱭᱮ ᱢᱮ, ᱡᱩᱫᱤ ᱦᱮᱡ ᱛᱟᱨᱟᱜ ᱠᱷᱟᱱ ᱟᱹᱵᱤᱱ ᱥᱟᱝ ᱱᱟᱯᱟᱭᱚᱜᱼᱟ, ᱟᱨ ᱡᱩᱫᱤ ᱵᱟᱭ ᱦᱤᱡᱩᱜ ᱠᱷᱟᱱ, ᱚᱱᱟ ᱫᱚ ᱟᱡ ᱯᱚᱨᱮᱛᱮ ᱟᱡ ᱮ ᱵᱩᱡᱷᱟᱹᱣᱟ, ᱚᱱᱟ ᱫᱚ ᱟᱹᱞᱤᱧ ᱯᱚᱨᱮ ᱞᱤᱧ ᱜᱟᱞᱢᱟᱨᱟᱜᱼᱟ ᱟᱡ ᱥᱟᱝ᱾ ᱵᱚᱞᱮ ᱪᱚᱱᱚᱠ ᱠᱷᱚᱱᱟᱜ ᱫᱚ ᱟᱨᱦᱚᱸ ᱵᱟᱹᱞᱴᱟᱹᱭᱤᱡ ᱧᱟᱢ ᱠᱟᱫᱮᱭᱟ, ᱵᱟᱢ ᱢᱮᱛᱟᱭᱟ? ᱩᱱᱤ ᱟᱵᱟᱨ ᱠᱮᱢᱨᱟᱢᱮᱱ ᱠᱟᱱᱟᱭ᱾ ᱠᱮᱢᱨᱟᱢᱮᱱ ᱪᱚᱱᱚᱠ ᱫᱚ ᱵᱮᱴ ᱮ ᱨᱩᱭᱟ ᱛᱚ᱾ ᱯᱷᱳᱠᱟᱥ ᱮᱢ ᱢᱮ᱾ ᱪᱮᱫ ᱮᱞᱵᱟᱢ ᱠᱚ ᱩᱰᱩᱝ ᱞᱮᱫ ᱛᱟᱭᱟ ᱥᱮ ᱵᱟᱝ ᱪᱚᱱᱚᱠ? ᱢᱤᱫᱴᱟᱝ ᱢᱚᱴᱮ ᱛᱚ ᱧᱟᱢ ᱞᱮᱫ ᱛᱟᱭᱟ᱾ ᱢᱤᱫᱴᱟᱝ ᱜᱮ ᱛᱚ ᱩᱰᱩᱝ ᱠᱟᱫᱟ, ᱟᱨ ᱫᱚ ᱚᱠᱟᱭᱟᱛᱮ? ᱯᱚᱭᱥᱟ ᱵᱟᱝ ᱢᱮᱴᱟᱣ ᱞᱮᱠᱷᱟᱱ ᱥᱟᱞᱟ ᱵᱟᱢ, ᱥᱚᱸᱜᱮ ᱥᱚᱸᱜᱮ ᱚᱱᱟ ᱨᱮᱠᱚᱨᱰᱤᱝ ᱥᱮᱨᱮᱧ ᱫᱚ ᱥᱚᱸᱜᱮ ᱥᱚᱸᱜᱮ ᱠᱚ ᱟᱲᱟᱜᱟ, ᱡᱮ ᱦᱤᱞᱳᱜ ᱢᱟᱱᱮ ᱨᱮᱠᱚᱨᱰᱤᱝ ᱚᱜᱼᱟ ᱩᱱ ᱦᱤᱞᱳᱜ ᱠᱚ ᱟᱲᱟᱜᱟ᱾ ᱢᱟᱱᱮ ᱮᱞᱵᱟᱢ ᱫᱚ ᱰᱮᱨᱤᱜ ᱛᱟᱢᱟ, ᱮᱞᱵᱟᱢ ᱫᱚ ᱟᱹᱲᱤᱥ ᱛᱮ ᱦᱟᱛᱟᱣᱟ ᱫᱚ᱾ ᱟᱹᱰᱤ ᱩᱥᱛᱟᱹᱭ ᱜᱮ ᱦᱟᱛᱟᱣᱟᱭ᱾ ᱱᱚᱛᱮ ᱠᱚᱭᱚᱜ ᱢᱮ ᱠᱟᱹᱴᱤᱡ᱾ ᱤᱧ ᱫᱚ ᱵᱟᱹᱧ ᱧᱮᱞ ᱠᱟᱱᱟ, ᱦᱟᱯᱮ, ᱵᱷᱟᱹᱜᱤ ᱴᱷᱤᱠ ᱯᱷᱮᱥ ᱤᱧ ᱠᱚᱭᱚᱜ ᱞᱮᱜᱮ᱾ ᱟᱨ ᱪᱤᱠᱟᱹᱭᱟ, ᱪᱮᱫ ᱤᱧ ᱞᱟᱹᱭᱟ? ᱤᱧ ᱫᱚ ᱪᱮᱫ ᱦᱚᱸ ᱵᱟᱹᱧ ᱞᱟᱹᱭᱟ, ᱟᱞᱚᱢ ᱞᱟᱹᱭ ᱦᱚᱪᱚᱧᱟ᱾ ᱢᱟ ᱟᱢ ᱜᱮ ᱦᱮᱞᱳ ᱟᱠᱚ ᱢᱮ᱾ ᱪᱮᱫ ᱤᱧ ᱞᱟᱹᱭᱟ, ᱪᱮᱠᱟᱧ ᱞᱟᱹᱭᱟ? ᱟᱢ ᱪᱮᱫᱠᱟᱢ ᱫᱟᱲᱮᱭᱟᱜᱼᱟ ᱚᱱᱠᱟ ᱜᱮ ᱦᱮᱞᱳ ᱢᱮ᱾ ᱦᱟᱯᱮ, ᱯᱮ, ᱠᱟᱴᱟᱣ ᱞᱮᱜᱮ᱾ ᱦᱳᱭ, ᱠᱟᱴᱟᱣ ᱞᱮ᱾ Hello guys. ᱡᱳᱨ ᱛᱮ, ᱩᱱᱟᱹᱜ ᱵᱟᱝ ᱟᱸᱡᱚᱢᱚᱜ ᱠᱟᱱᱟ᱾ ᱟᱸᱡᱚᱢ, ᱟᱨ ᱠᱟᱹᱴᱤᱡ ᱡᱳᱨ ᱛᱮ, ᱥᱟᱣᱩᱱᱰ ᱧᱚᱜ ᱠᱟᱛᱮ᱾ ᱦᱮᱞᱳ ᱜᱟᱭᱤᱥ, ᱠᱮᱢᱚᱱ ᱟᱪᱷᱮᱱ ᱥᱚᱵᱟᱭ? ᱟᱫᱚ ᱪᱮᱫ ᱤᱧ ᱞᱟᱹᱭᱟ? ᱟᱨ ᱪᱮᱫ ᱠᱚᱢ ᱞᱟᱹᱭᱟ ᱟᱢ, ᱚᱱᱟ ᱠᱚᱜᱮ ᱞᱟᱹᱭ ᱢᱮ᱾ ᱟᱪᱪᱷᱟ, ᱤᱧ ᱯᱩᱨᱟᱹ ᱟᱹᱰᱤ ᱠᱟᱛᱷᱟᱧ ᱞᱟᱹᱭᱫᱟ, ᱚᱡᱚᱱᱛᱟ ᱢᱩᱨᱢᱩ ᱚᱯᱷᱤᱥᱤᱭᱟᱞ, ᱦᱟᱯᱮ, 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 ᱱᱚᱰᱮ ᱢᱤᱫᱴᱟᱝ ᱠᱚᱢᱮᱱᱴ ᱟᱠᱟᱫᱟ᱾ ᱤᱧ, ᱦᱟᱯᱮ, ᱦᱟᱯᱮ, ᱤᱧ, ᱟᱨ ᱰᱤᱞᱤᱴ ᱢᱮ, ᱰᱤᱞᱤᱴ ᱢᱮ, ᱤᱧ ᱯᱩᱨᱟᱹ ᱰᱤᱴᱮᱞ ᱤᱧ ᱞᱟᱹᱭᱟ᱾ ᱦᱮᱸ, ᱤᱧ ᱯᱩᱨᱟᱹᱧ ᱰᱤᱞᱤᱴ ᱟᱠᱟᱫᱟ᱾ ᱰᱤᱞᱤᱴ ᱟᱠᱟᱫᱟᱢ? ᱦᱮᱸ, ᱯᱩᱨᱟᱹᱧ ᱰᱤᱞᱤᱴ ᱟᱠᱟᱫᱟ᱾ ᱢᱟᱱᱮ ᱳᱭ ᱵᱷᱟᱫᱚᱨ ᱵᱚᱸᱜᱟ ᱯᱮ ᱛᱟᱹᱨᱤᱠᱷ ᱤᱧ ᱧᱮᱞ ᱞᱮᱜᱮ᱾ ᱢᱟ ᱛᱟᱹᱨᱤᱠᱷ ᱠᱚ ᱧᱮᱞ ᱢᱮ᱾ ᱛᱟᱹᱨᱤᱠᱷ ᱤᱧ ᱧᱮᱞ ᱞᱮᱜᱮ᱾ ᱢᱤᱫᱴᱟᱝ ᱜᱟᱛᱮᱧ ᱧᱟᱢ ᱠᱟᱫᱮ ᱛᱟᱵᱚᱱᱟ, ᱱᱩᱭ ᱛᱟᱹᱨᱤᱠᱷ ᱠᱚᱭ ᱧᱮᱞ ᱫᱟᱭ, ᱟᱨ ᱟᱯᱮ ᱫᱚ ᱠᱚᱢᱮᱱᱴ ᱟᱠᱟ ᱛᱟᱦᱮᱱ ᱛᱟᱵᱚᱱ ᱯᱮ᱾ ᱚᱱᱟ ᱫᱚ ᱟᱞᱚᱢ ᱟᱲᱟᱜᱟ ᱥᱮᱭᱟ᱾ ᱵᱟᱹᱧ ᱟᱲᱟᱜ ᱫᱮᱭᱟ, ᱱᱚᱣᱟ ᱠᱚᱫᱚ ᱤᱧ ᱫᱚ ᱛᱷᱚᱲᱤᱧ ᱟᱲᱟᱜᱟ᱾ ᱱᱩᱭ ᱫᱚ ᱢᱤᱫᱴᱟᱝ ᱜᱚᱲᱚᱢ ᱠᱚᱲᱟ ᱠᱟᱱ ᱛᱟᱵᱚᱱᱟᱭ᱾ ᱮ ᱜᱚᱲᱚᱢ, ᱨᱚᱲ ᱛᱟᱢ ᱟᱹᱰᱤ ᱥᱚᱲᱚᱢ ᱥᱚᱲᱚᱢ, ᱟᱨ ᱞᱟᱡᱟᱣ ᱛᱟᱢ ᱟᱹᱰᱤ ᱫᱚᱲᱚᱢ ᱫᱚᱲᱚᱢ᱾ ᱤᱧ ᱫᱚ ᱟᱞᱚᱢ ᱞᱟᱸᱫᱟ ᱦᱚᱪᱚᱧᱟ᱾ ᱮ ᱜᱚᱲᱚᱢ, ᱠᱚᱢᱮᱱᱴ ᱛᱟᱵᱚᱱ ᱯᱮ ᱟᱨ ᱞᱟᱭᱤᱠ ᱫᱚ ᱵᱟᱯᱮ ᱞᱟᱭᱤᱠ ᱦᱚᱴᱚ ᱠᱟᱜ ᱠᱟᱱᱟ᱾ আমরা ভালো আছি, তোমরা কেমন আছো? ᱟᱢ ᱞᱟᱹᱭ ᱛᱟᱢ ᱪᱮᱫ ᱞᱮᱠᱟ ᱢᱮᱱᱟᱜ ᱢᱮᱭᱟ? আমি গরম গো বাচ্চা, ᱞᱟᱹᱭ ᱢᱮ᱾ আমি গরম গো বাচ্চা᱾ ᱟᱫᱚ, ᱟᱫᱚ, ᱦᱟᱯᱮ, ᱦᱟᱯᱮ᱾ ᱟᱪᱪᱷᱟ, ᱢᱟ, ᱟᱪᱪᱷᱟ, ᱤᱧ ᱫᱚ ᱱᱚᱛᱮᱧ ᱨᱤᱯᱞᱟᱭᱮᱫ ᱛᱟᱠᱚᱣᱟ᱾ ᱜᱚᱲᱚᱢ ᱠᱟᱱ ᱛᱟᱵᱚᱱᱟᱭ ᱱᱩᱭ ᱫᱚ, ᱴᱷᱤᱠᱟᱹ ᱫᱚᱦᱚ ᱠᱟᱭ ᱛᱟᱵᱚᱱ ᱯᱮ᱾ ᱱᱩᱭᱟᱜ ᱞᱟᱹᱭ ᱫᱚᱦᱚᱭᱟᱹᱧ ᱦᱟᱱᱟ ᱠᱟᱛᱷᱟ᱾ ᱱᱩᱭᱟᱜ ᱢᱤᱫᱴᱟᱝ ᱮᱞᱵᱟᱢ ᱦᱤᱡᱩᱜ ᱠᱟᱱ ᱛᱟᱭᱟ᱾ ᱮᱞᱵᱟᱢ ᱟᱹᱰᱤ ᱥᱩᱨ ᱫᱤᱱ ᱨᱮᱜᱮ ᱦᱟᱸᱜ ᱱᱚᱣᱟ ᱪᱮᱱᱮᱞ ᱠᱷᱚᱱᱟᱜ ᱜᱮ ᱤᱡᱟᱹᱜᱼᱟ, ᱪᱮᱫ ᱠᱚ ᱞᱟᱹᱭᱟ ᱠᱚ ᱭᱟ? ᱩᱰᱩᱝᱚᱜᱼᱟ᱾ ᱩᱰᱩᱝᱚᱜᱼᱟ᱾ ᱤᱧᱤᱧ ᱞᱟᱹᱭᱫᱟ᱾ ᱟᱨ ᱞᱟᱹᱭ ᱛᱟᱵᱚᱱ ᱯᱮᱥᱮ, ᱱᱩᱭ ᱫᱚ ᱦᱤᱨᱳ ᱜᱮ ᱛᱟᱵᱚᱱᱟᱭ ᱥᱮ ᱵᱟᱝ? ᱜᱚᱲᱚᱢ ᱱᱟ ᱫᱚᱲᱚᱢ᱾ 16:30, ᱪᱮᱫ ᱠᱚ ᱞᱟᱹᱭᱟ, ᱪᱮᱫ ᱪᱮᱫ ᱠᱚᱭ ᱧᱮᱞᱮᱫ ᱛᱟᱭᱟ ᱦᱟᱯᱮ ᱦᱟᱸᱜ, ᱚᱱᱛᱮ ᱫᱚ ᱢᱳᱵᱟᱭᱤᱞ ᱥᱮᱫ ᱫᱚ ᱵᱟᱹᱧ ᱫᱮᱠᱷᱟᱣᱟᱭ ᱠᱟᱱᱟ᱾ ᱜᱚᱲᱚᱢ ᱱᱚᱛᱮ ᱦᱟᱭ ᱟᱠᱚ ᱢᱮ, ᱞᱟᱹᱭ ᱢᱮ, ᱠᱚᱢᱮᱱᱴ ᱦᱚᱸ ᱵᱟᱯᱮ ᱠᱚᱢᱮᱱᱴ ᱮᱫᱟ᱾ ᱦᱟᱭ, ᱠᱮᱢᱚᱱ ᱟᱯᱮ ᱪᱮᱫ ᱠᱚᱢᱮᱱᱴ ᱵᱟᱝ ᱞᱟᱹᱭ ᱠᱟᱛᱮ ᱚᱱᱟ ᱠᱚᱢᱮᱱᱴ ᱤᱧ ᱞᱟᱹᱭ ᱟᱬᱜᱚᱭᱮᱫᱟ᱾ ᱮᱲ ᱫᱚ ᱟᱞᱚᱢ ᱢᱮᱥᱟᱣᱟᱜᱼᱟ᱾ ᱚᱱᱟ ᱫᱚ ᱵᱟᱡᱮ ᱵᱷᱟᱥᱟ ᱠᱟᱱᱟ᱾ ᱦᱟᱯᱮ ᱥᱮ, ᱦᱟᱯᱮ ᱥᱮ, ᱦᱟᱯᱮ ᱥᱮ, ᱦᱟᱯᱮ ᱥᱮ, ᱤᱧᱟᱹᱜ ᱧᱮᱞ ᱦᱚᱪᱚᱭ ᱢᱮ ᱥᱮ᱾ ᱟᱹᱰᱤ ᱱᱟᱯᱟᱭ ᱜᱮ ᱜᱚᱲᱚᱢ᱾ ᱮᱭᱟ, ᱜᱚᱲᱚᱢ ᱠᱟᱜ ᱢᱮᱭᱟ ᱠᱚ, ᱟᱢ ᱦᱚᱸ ᱜᱚᱲᱚᱢᱟᱭ ᱢᱮ, ᱢᱟ, ᱢᱟ, ᱢᱟ᱾ ᱜᱚᱲᱚᱢ? ᱦᱳᱭ, ᱦᱳᱭ᱾ ᱦᱮᱞᱳ ᱜᱚᱲᱚᱢ᱾ ᱦᱳᱭ, ᱞᱟᱹᱭ ᱢᱮ, ᱪᱮᱫ ᱞᱮᱠᱟ ᱢᱮᱱᱟᱜ ᱢᱮᱭᱟ? ᱠᱩᱞᱤᱭᱟᱢ? ᱪᱮᱫ ᱞᱮᱠᱟ ᱢᱮᱱᱟᱜ ᱢᱮᱭᱟ? ᱟᱸᱡᱚᱢ ᱫᱟ, ᱞᱟᱹᱭ ᱢᱮ, ᱤᱧᱟᱹᱜ ᱠᱟᱛᱷᱟᱢ ᱟᱸᱡᱚᱢ ᱫᱟ ᱥᱮ ᱵᱟᱝ? ᱚᱱᱟ ᱠᱟᱛᱷᱟᱢ ᱟᱸᱡᱚᱢ ᱫᱟ ᱥᱮ ᱵᱟᱝ? ᱛᱮᱞᱟᱭ ᱮᱢᱟᱧ, ᱴᱷᱤᱠ ᱤᱧ ᱞᱟᱹᱭᱟᱢᱟ᱾ ᱥᱟᱶ ᱫᱚ ᱪᱟᱞᱟᱣ ᱪᱟᱵᱟᱭᱮᱱᱟ᱾ ᱦᱟᱯᱮᱭᱟ, ᱛᱮᱞᱟᱭᱟᱠᱚ ᱦᱟᱸᱜ᱾ ᱟᱹᱰᱤ ᱱᱟᱯᱟᱭ ᱜᱮ ᱜᱚᱲᱚᱢ, ᱮ ᱜᱚᱲᱚᱢ, ᱮ ᱜᱚᱲᱚᱢ, ᱜᱚᱲᱚᱢ ᱫᱤᱭᱮ ᱛᱤᱱᱟᱹᱜ ᱜᱟᱱ ᱥᱮᱨᱮᱧ᱾ ᱟᱪᱪᱷᱟ, ᱪᱮᱫ ᱟᱹᱥᱤᱱ ᱵᱚᱸᱜᱟ ᱫᱚ ᱪᱮᱫ ᱤᱝᱨᱮᱡᱤ ᱛᱮ ᱪᱮᱫ? ᱟᱹᱰᱤ ᱱᱟᱯᱟᱭ ᱜᱮ ᱜᱚᱲᱚᱢ᱾ ᱚ, ᱢᱮᱛᱟᱢ ᱠᱟᱱᱟ ᱠᱚ ᱟᱹᱰᱤ ᱱᱟᱯᱟᱭ ᱜᱮᱭᱟ ᱠᱚ ᱜᱚᱲᱚᱢ, ᱵᱩᱡᱽ ᱠᱮᱫᱟᱢ? ᱟᱨ ᱪᱮᱫ ᱠᱚᱠᱚ ᱪᱤᱠᱟᱹ ᱵᱟᱲᱟᱭᱮᱫᱟ? ᱤᱭᱟᱹ, ᱠᱟᱛᱷᱟᱜ ᱢᱮ, ᱜᱚᱲᱚᱢ ᱠᱚᱠᱚ ᱦᱮᱡ ᱟᱢ ᱠᱟᱱ ᱨᱮ᱾ ᱤᱧ ᱨᱮᱱ ᱜᱚᱲᱚᱢ ᱢᱟᱱᱮ ᱟᱢ ᱨᱮᱱ ᱦᱚᱸ ᱜᱚᱲᱚᱢ᱾ ᱡᱩᱱ ᱢᱟᱥ ᱪᱟᱜ ᱠᱟᱱᱟ ᱛᱚ? ᱡᱩᱞᱟᱭ᱾ ᱡᱩᱞᱟᱭ, ᱡᱩᱱ, ᱡᱩᱞᱟᱭ, ᱟᱜᱚᱥᱴ, ᱥᱮᱯᱴᱮᱢᱵᱚᱨ, ᱚᱠᱴᱳᱵᱚᱨ, ᱚᱠᱴᱳᱵᱚᱨ ᱤᱧ ᱞᱟᱹᱭᱟ, ᱦᱮᱸ? ᱚᱠᱴᱳᱵᱚᱨ ᱛᱤᱱᱟᱹᱜ ᱛᱟᱹᱨᱤᱠᱷ ᱤᱧ ᱞᱟᱹᱭᱟ? ᱳᱭ ᱚᱠᱴᱳᱵᱚᱨ ᱢᱩᱪᱟᱹᱫ ᱥᱮᱫ ᱛᱮ, ᱚᱱᱛᱮ ᱛᱚ ᱪᱟᱵᱟᱜᱼᱟ᱾ ᱚᱠᱴᱳᱵᱚᱨ 29 ᱛᱟᱹᱨᱤᱠᱷ᱾ ᱦᱟᱯᱮ, ᱦᱟᱯᱮ, ᱱᱤᱛᱚᱜ ᱤᱭᱟᱹ ᱵᱮᱠ ᱢᱮ᱾ ᱦᱮᱸ, ᱵᱮᱠ ᱠᱟᱹᱫᱟᱹᱧ ᱢᱟ᱾ ᱦᱟᱯᱮ᱾ হ্যালো গাইস, সবাইকে নমস্কার। আমি অক্টোবর, আচ্ছা, ᱪᱮᱫ ᱤᱧ ᱞᱟᱹᱭᱟ? ᱦᱟᱯᱮ᱾ ᱞᱟᱹᱭ ᱢᱮᱥᱮ, ᱤᱧ ᱫᱩᱧ ᱵᱮᱠ ᱠᱟᱫᱟ᱾ ᱚᱠᱴᱳᱵᱚᱨ 29 ᱛᱟᱹᱨᱤᱠᱷ᱾ ᱚᱠᱴᱳᱵᱚᱨ, ᱦᱳᱭ, ᱚᱠᱴᱳᱵᱚᱨ 29 ᱛᱟᱹᱨᱤᱠᱷ᱾ 29 ᱛᱟᱹᱨᱤᱠᱷ ᱤᱧ ᱞᱟᱹᱭᱟ᱾ ᱦᱳᱭ, ᱦᱳᱭ᱾ ᱤᱧ ᱫᱚ ᱵᱮᱠ ᱠᱟᱹᱫᱟᱹᱧ, ᱢᱟ᱾ ᱜᱷᱚᱨᱮ ᱛᱮ, ᱦᱟᱯᱮ, ᱦᱟᱯᱮ, ᱜᱷᱚᱨᱮ ᱛᱮ ᱢᱟ᱾ ᱦᱮᱸ, ᱥᱴᱟᱨᱴ ᱠᱟᱹᱫᱟᱹᱧ ᱢᱟ᱾ হ্যালো গাইস, সবাই কেমন আছেন? অক্টোবর 29 তারিখ। ᱭᱟ, ᱥᱟᱣᱩᱱᱰ ᱧᱚᱜ ᱛᱮ ᱨᱚᱲ ᱢᱮ, ᱥᱞᱳ ᱠᱟᱱᱟ᱾ ᱥᱟᱣᱩᱱᱰ ᱧᱚᱜ ᱛᱮ ᱨᱚᱲ ᱢᱮ, ᱟᱞᱚᱢ ᱞᱟᱡᱟᱜᱼᱟ᱾ ᱱᱚᱣᱟ ᱨᱮ ᱪᱮᱫ ᱮᱢ ᱞᱟᱡᱟᱜ ᱠᱟᱱᱟ, ᱭᱟ? ᱮᱝᱜᱽᱲᱟᱝ ᱟᱛᱟᱢ᱾ ᱤᱧ ᱫᱚ ᱵᱷᱟᱭᱨᱟᱞ ᱤᱧ ᱫᱚ ᱵᱷᱟᱭᱨᱟᱞ, ᱚᱠᱚᱭ ᱧᱮᱞ ᱟᱲᱩᱧᱟ? ᱦᱮᱸ, ᱧᱮᱞ ᱟᱲᱩ ᱫᱚ ᱵᱟᱝ, ᱜᱟᱯᱟ ᱢᱮᱭᱟᱝ ᱠᱷᱟᱱ ᱜᱮᱞᱟᱝ ᱫᱟᱹᱲ ᱩᱰᱩᱠᱚᱜᱼᱟ ᱦᱟᱸᱜ ᱠᱷᱟᱡ᱾ হ্যালো গাইস, কেমন আছেন সবাই? ভালো আছেন? ᱪᱮᱫ ᱠᱚ ᱞᱟᱹᱭᱟ, ᱤᱭᱟᱹ, ᱪᱮᱫ, ᱚᱱᱟ ᱰᱮᱴ ᱤᱧ ᱦᱤᱲᱤᱧ ᱮᱫᱟ᱾ ᱚᱠᱴᱳᱵᱚᱨ 29 ᱛᱟᱹᱨᱤᱠᱷ᱾ ᱚᱠᱴᱳᱵᱚᱨ 29 ᱛᱟᱹᱨᱤᱠᱷ᱾ হ্যালো গাইস, আমি বাংলাকে কাঁপাইতে আসছি অক্টোবর 29 তারিখ স্টুডিও, গোপীবল্লভপুর স্টুডিও থেকে। ᱥᱚᱵᱟᱭ᱾ ᱟᱢᱟᱜ ᱨᱟᱹᱜᱤ ᱨᱟᱹᱜᱤ ᱠᱚᱭᱚᱜ ᱛᱮ ᱦᱚᱲ ᱵᱟᱠᱚ ᱵᱚᱛᱚᱨᱚᱜᱼᱟ? ᱩᱱᱟᱹᱜ ᱨᱟᱹᱜᱤ᱾ ᱥᱤᱵᱤᱞ ᱠᱚᱭᱚᱜ ᱢᱟ, ᱥᱤᱵᱤᱞ ᱠᱚᱭᱚᱜ᱾ ᱦᱳᱭ, ᱥᱤᱵᱤᱞ ᱠᱚᱭᱚᱜ, ᱢᱚᱪᱟᱨᱮ ᱞᱟᱸᱫᱟ ᱢᱮᱥᱟ ᱠᱟᱛᱮ᱾ ᱦᱮᱞᱳ ᱜᱟᱭᱤᱥ, ᱠᱮᱢᱚᱱ ᱟᱪᱷᱮᱱ? ᱟᱨ ᱞᱟᱸᱫᱟᱜ ᱢᱮ, ᱠᱟᱹᱴᱤᱡ ᱢᱩᱞᱩᱡ ᱢᱟᱪᱷᱟ ᱞᱟᱸᱫᱟᱜ ᱢᱮ, ᱚᱰᱤᱭᱮᱱᱥ ᱠᱚ ᱵᱩᱡᱽ ᱢᱟ᱾ ᱦᱳᱭ᱾ ᱦᱮᱞᱳ ᱜᱟᱭᱤᱥ, ᱠᱮᱢᱚᱱ ᱟᱪᱷᱮᱱ? আমি আসছি বাংলাতে। ᱚᱱᱠᱟ ᱫᱚ ᱵᱟᱝ, ᱱᱚᱝᱠᱟ ᱞᱟᱹᱭ ᱢᱮ᱾ ᱤᱧ ᱟᱹᱪᱩᱨ ᱛᱮ, ᱦᱮᱸ᱾ ᱛᱚ ᱦᱮᱞᱳ ᱜᱟᱭᱤᱥ, ᱥᱟᱱᱟᱢ ᱠᱚᱜᱮ ᱤᱧ ᱯᱟᱦᱴᱟ ᱠᱷᱚᱱᱟᱜ ᱡᱚᱦᱟᱨ᱾ ᱟᱨ ᱱᱩᱭ ᱢᱤᱫᱴᱟᱝ ᱜᱚᱲᱚᱢᱤᱧ ᱟᱹᱜᱩ ᱟᱠᱟᱫᱮ ᱛᱟᱵᱚᱱᱟ, ᱧᱮᱞᱮ ᱛᱟᱵᱚᱱ ᱯᱮ᱾ ᱟᱨ ᱱᱩᱭ ᱜᱮ ᱵᱟᱹᱠᱤ ᱠᱟᱛᱷᱟ ᱠᱚᱫᱚ ᱪᱮᱫ ᱠᱚᱭ ᱪᱤᱠᱟᱹᱭᱟ ᱵᱟᱭ ᱪᱤᱠᱟᱹᱭᱟ ᱦᱟᱸᱜ, ᱡᱚᱛᱚᱢ ᱠᱟᱛᱷᱟᱭ ᱞᱟᱹᱭ ᱟᱵᱚᱱᱟ᱾ ᱟᱨ ᱥᱤᱵᱤᱞ ᱢᱮᱥᱟ ᱨᱚᱲ ᱟᱠᱚ ᱢᱮ, ᱦᱳᱭ ᱥᱮ? ᱥᱤᱵᱤᱞ ᱢᱮᱥᱟ ᱨᱚᱲ ᱟᱠᱚ ᱢᱮ, ᱞᱟᱸᱫᱟ ᱢᱮᱥᱟ ᱠᱟᱛᱮ, ᱟᱞᱚ ᱠᱚ ᱟᱹᱲᱤᱥᱚᱜ ᱛᱤᱧ ᱢᱟ ᱤᱧ ᱨᱮᱱ ᱚᱰᱤᱭᱮᱱᱥ, ᱦᱮᱸ? ᱪᱚᱞᱚ᱾ ᱚᱠᱴᱳᱵᱚᱨ ᱤᱧ ᱞᱟᱹᱭᱟ ᱛᱚ? ᱦᱳᱭ᱾ ᱦᱳᱭ᱾ ᱚᱠᱴᱳᱵᱚᱨ 29 ᱛᱟᱹᱨᱤᱠᱷ᱾ ᱜᱚᱲᱚᱢᱮ ᱨᱚᱲᱮᱫ ᱛᱟᱵᱚᱱᱟ, ᱢᱟ ᱧᱮᱞ ᱛᱟᱵᱚᱱ ᱯᱮ᱾ ᱦᱮᱞᱳ ᱜᱟᱭᱤᱥ, অক্টোবর 29 তারিখ আমি বাংলাকে কাঁপাইতে আসছি। সবাই সাথে থাকবেন, আমাকে সাহায্য করবেন। ᱥᱟᱯᱳᱨᱴ ᱠᱚᱨᱵᱮᱱ, ᱥᱟᱦᱟᱡᱽᱡᱚ ᱠᱤ ᱟᱢ ᱫᱚ? ᱟᱪᱪᱷᱟ, ᱯᱳᱭᱞᱳ ᱠᱷᱚᱱ, ᱯᱳᱭᱞᱳ ᱠᱷᱚᱱ᱾ ᱮ ᱡᱮᱧ ᱠᱟᱴᱟᱣ ᱠᱟᱫᱟ ᱟᱨᱚ ᱢᱟ᱾ ᱥᱟᱦᱟᱡᱽᱡᱚ ᱫᱚ ᱪᱮᱫ ᱭᱟ? ᱟᱢ ᱠᱤ ᱵᱩᱱᱱᱟ ᱛᱮᱢ ᱤᱭᱟᱹ, ᱪᱮᱫ ᱠᱚ ᱞᱟᱹᱭᱟ? ᱥᱟᱯᱳᱨᱴ, ᱥᱟᱯᱳᱨᱴ, ᱥᱟᱯᱳᱨᱴ ᱠᱚᱨᱵᱮᱱ᱾ ᱦᱳᱭ᱾ ᱠᱳᱱᱳ ᱯᱟᱥᱮ ᱛᱷᱟᱠᱵᱮᱱ᱾ ᱯᱟᱥᱮ ᱛᱷᱟᱠᱵᱮᱱ᱾ ᱦᱳᱭ᱾ ᱟᱨ ᱯᱷᱤᱨ ᱛᱮ ᱞᱟᱹᱭ ᱢᱮ, ᱯᱷᱤᱨ ᱛᱮ, ᱢᱟᱱᱮ ᱮᱛᱚᱦᱚᱵ᱾ ᱪᱚᱞᱚ᱾ ᱪᱮᱫ ᱱᱚᱢᱚᱥᱠᱟᱨ ᱤᱧ ᱞᱟᱹᱭᱟ? ᱦᱮᱸ, ᱱᱚᱢᱚᱥᱠᱟᱨ᱾ ᱦᱮᱸ, ᱱᱚᱢᱚᱥᱠᱟᱨ ᱠᱷᱚᱱᱟᱜ ᱜᱮ, ᱵᱟᱝᱞᱟ ᱨᱮᱫᱚ ᱱᱚᱢᱚᱥᱠᱟᱨ ᱜᱮ ᱪᱚᱞᱚ᱾ ᱱᱚᱢᱚᱥᱠᱟᱨ᱾ ᱦᱮᱸ᱾ নমস্কার। সবাইকে। নমস্কার সবাইকে, কেমন আছেন? আমি বাংলাকে কাঁপাইতে আসছি অক্টোবর 29 তারিখ। সবাই আমাকে সাপোর্ট করবেন, সাথে থাকবেন, ভালোবাসবেন। আমি কার্তিক মাসের পয়লাই আমার স্টুডিও, গোপীবল্লভপুর স্টুডিও থেকে আমার গান বেরাবে। সবাই আমাকে প্লিজ একটু সাপোর্ট ᱵᱷᱤᱰᱤᱭᱳᱴᱟ ᱥᱮᱭᱟᱨ ᱠᱚᱨᱵᱮᱱ᱾ ভিডিওটা শেয়ার করবেন। সবাই থাকবেন আমার সাথে। ᱱᱤᱛᱚᱜ ᱫᱚ ᱟᱹᱰᱤ ᱪᱚᱨᱚᱠ᱾ ᱪᱮᱫ ᱠᱚ ᱞᱟᱹᱭᱟ, 2025 ᱪᱟᱞᱟᱜ ᱠᱟᱱᱟ, 26᱾ আমি 2026-এ বাংলাকে কাঁপাইতে আসছি। ᱯᱳᱭᱞᱳ ᱠᱷᱚᱱ ᱚᱱᱠᱟᱧ ᱞᱟᱹᱭ ᱤᱫᱤ ᱫᱟ, ᱦᱮᱸ? ᱦᱮᱸ, ᱢᱟ, ᱯᱳᱭᱞᱳ ᱠᱷᱚᱱᱟᱜ᱾ ᱵᱮᱠ ᱠᱟᱹᱫᱟᱹᱧ, ᱵᱮᱠ ᱠᱟᱹᱫᱟᱹᱧ᱾ ᱟᱨᱦᱚᱸ ᱮᱛᱚᱦᱚᱵ ᱠᱷᱚᱱᱟᱜ, ᱯᱩᱨᱟᱹ ᱮᱠᱫᱚᱢ ᱥᱴᱟᱨᱴᱤᱝ ᱯᱚᱭᱮᱱᱴ ᱠᱷᱚᱱᱟᱜ᱾ হ্যালো গাইস, সবাই কেমন আছেন? আমি ভালো আছি। সবাই প্লিজ ᱞᱟᱸᱫᱟᱣᱟᱜ ᱢᱮ, ᱢᱚᱪᱟ ᱨᱮ ᱠᱟᱹᱴᱤᱡ ᱞᱟᱸᱫᱟ ᱟᱹᱜᱩᱣᱟᱜ ᱢᱮ᱾ ᱯᱳᱭᱞᱳ ᱠᱷᱚᱱ ᱢᱟ ᱟᱨ ᱥᱟᱨᱟ ᱫᱤᱱ᱾ ᱦᱮᱸ, ᱦᱮᱸ, ᱭᱟ, ᱨᱚᱲ ᱫᱚ ᱞᱟᱸᱫᱟ ᱢᱮᱥᱟ ᱜᱮ᱾ ᱡᱚᱠᱷᱚᱱ ᱥᱴᱮᱡᱽ ᱪᱮᱛᱟᱱ ᱨᱮ ᱡᱚᱠᱷᱚᱱᱮᱢ ᱯᱟᱨᱯᱷᱚᱨᱢᱮᱱᱥ ᱮᱢ ᱠᱚᱨᱟᱣᱟ ᱥᱮ, ᱚᱸᱰᱮ ᱫᱚ ᱪᱮᱞᱮ ᱜᱟᱛᱮ ᱠᱚ ᱪᱮᱫ ᱞᱮᱠᱟ ᱢᱮᱱᱟᱜ ᱯᱮᱭᱟ, ᱢᱤᱫᱴᱟᱝ ᱞᱟᱸᱫᱟ ᱨᱮᱱᱟᱜ ᱢᱤᱫᱴᱟᱝ ᱡᱮ ᱮᱠᱴᱤᱝ ᱵᱟᱝ ᱦᱤᱡᱩᱜᱼᱟ, ᱛᱚᱵᱮᱭᱟᱱᱟ ᱥᱩᱵᱳᱲ ᱧᱚᱜ ᱦᱤᱡᱩᱜᱼᱟ᱾ ᱟᱪᱪᱷᱟ, ᱮᱛᱚᱦᱚᱵ ᱠᱟᱱᱟ, ᱢᱟ ᱥᱩᱨᱩ᱾ ᱱᱚᱣᱟ ᱫᱚᱧ ᱠᱷᱩᱞᱟᱹᱣᱟ? ᱵᱟᱝ, ᱚᱱᱟ ᱟᱹᱰᱤ ᱪᱚᱨᱚᱠ ᱧᱮᱞᱚᱜ ᱠᱟᱱᱟ ᱵᱷᱟᱹᱭ᱾ Hello guys, সবাই কেমন আছেন? আমি আসছি বাংলাকে কাঁপাইতে অক্টোবর 29 তারিখ। সবাই আমাকে সাপোর্ট করবেন। গোপীবল্লভপুর স্টুডিও, গোপীবল্লভপুর স্টুডিও, সবাই প্লিজ সাহায্য করবেন। ᱟᱨᱚ ᱥᱟᱦᱟᱡᱽᱡᱚ, ᱮᱲᱮ, ᱥᱟᱦᱟᱡᱽᱡᱚ, ᱮᱲᱮ, ᱚᱪᱚᱜ ᱢᱮ, ᱮᱲᱮ, ᱥᱟᱦᱟᱡᱽᱡᱚ᱾ ᱮᱭ ᱡᱮ, ᱚᱪᱚᱜ ᱠᱟᱫᱟ, ᱚᱪᱚᱜ ᱠᱟᱫᱟ, ᱥᱟᱦᱟᱡᱽᱡᱚ ᱵᱟᱫᱛᱮ ᱥᱟᱯᱳᱨᱴ ᱭᱟ, ᱥᱟᱯᱳᱨᱴ ᱭᱟ᱾ ᱥᱟᱯᱳᱨᱴ᱾ ᱯᱟᱥᱮ ᱛᱷᱟᱠᱵᱮᱱ, ᱥᱟᱦᱟᱡᱽᱡᱚ ᱫᱚ ᱟᱢ ᱫᱚ ᱵᱩᱱᱱᱟᱹ ᱛᱮ ᱟᱹᱛᱩ ᱟᱠᱟᱱ ᱛᱟᱢᱟ ᱚᱲᱟᱜ ᱠᱚ᱾ ᱢᱟ, ᱢᱟ᱾ ᱟᱪᱪᱷᱟ, ᱦᱮᱸ, ᱮᱛᱚᱦᱚᱵ ᱠᱷᱚᱱᱟᱜ ᱮᱛᱚᱦᱚᱵ ᱜᱮ, ᱦᱮᱸ, ᱪᱚᱞᱚ, ᱴᱷᱤᱠ ᱜᱮᱭᱟ᱾ ᱦᱮᱞᱳ ᱜᱟᱭᱤᱥ, আমি আসছি অক্টোবর 29 তারিখ বাংলাকে কাঁপাইতে। প্লিজ আমাকে সাপোর্ট করবেন সবাই, যেন স্টুডিও থেকে যেমন ভালো ভালো গান, ভালো ভালো গান মনোরঞ্জন করতে পারি, মনোরঞ্জন করতে পারি। প্লিজ আমাকে সাহায্য করবেন। ᱥᱟᱦᱟᱡᱽᱡᱚ, ᱟᱨᱚ ᱥᱟᱦᱟᱡᱽᱡᱚ᱾ ᱟᱨᱦᱚᱸ ᱥᱟᱦᱟᱡᱽᱡᱚ ᱨᱮᱜᱮ ᱟᱢᱮᱢ ᱜᱚᱱᱰᱚᱜᱳᱞ ᱫᱟ᱾ ᱥᱟᱦᱟᱡᱽᱡᱚ, ᱥᱟᱯᱳᱨᱴ ᱫᱚ ᱵᱟᱭ ᱞᱟᱹᱭ ᱫᱟ᱾ ᱥᱩᱫᱷᱩ ᱥᱟᱦᱟᱡᱽᱡᱚ ᱜᱮ ᱞᱟᱜᱟᱜ᱾ ᱥᱟᱦᱟᱡᱽᱡᱚ ᱫᱚ ᱵᱟᱝ, ᱥᱟᱯᱳᱨᱴ ᱭᱟ᱾ ᱥᱟᱯᱳᱨᱴ᱾ ᱤᱧ ᱥᱮᱫ ᱠᱷᱚᱡ ᱯᱷᱩᱞ ᱥᱟᱯᱳᱨᱴ ᱜᱚᱲᱚᱢ᱾ ᱟᱪᱪᱷᱟ, ᱱᱩᱭ ᱞᱟᱹᱭᱫᱟ ᱟᱡ ᱥᱮᱫ ᱠᱷᱚᱱᱟᱜ ᱯᱷᱩᱞ ᱥᱟᱯᱳᱨᱴ᱾ ᱴᱷᱤᱠ ᱜᱮᱭᱟ, ᱪᱚᱞᱚ, ᱢᱤᱫᱴᱟᱝ ᱜᱮ ᱧᱟᱢ ᱟᱠᱟᱱᱟ᱾ ᱥᱟᱦᱟᱡᱽᱡᱚ ᱫᱚ ᱵᱟᱝ, ᱥᱟᱯᱳᱨᱴ, ᱥᱟᱯᱳᱨᱴ, ᱥᱟᱯᱳᱨᱴ᱾ ᱧᱟᱢᱚᱜ ᱠᱟᱱ ᱜᱮᱭᱟ, ᱧᱟᱢᱚᱜ ᱦᱮᱸ, ᱯᱚᱨᱤᱥᱠᱟᱨᱮᱢ ᱧᱮᱞ ᱧᱟᱢᱚᱜ ᱠᱟᱱᱟ᱾ ᱧᱮᱞᱚᱜ ᱠᱟᱱᱟ᱾ ᱟᱹᱰᱤ ᱪᱚᱨᱚᱠ ᱦᱤᱨᱳ ᱞᱮᱠᱟ ᱵᱟᱭ ᱧᱮᱞᱚᱜ ᱠᱟᱱᱟ, ᱦᱮᱸ? ᱟᱪᱪᱷᱟ, ᱟᱨᱦᱚᱸ ᱜᱷᱩᱨᱮ ᱠᱷᱚᱱᱟᱜ ᱢᱟ᱾ ᱫᱟᱜ ᱦᱚᱸ ᱧᱮᱞᱚᱜ ᱠᱟᱱᱟ᱾ ᱫᱟᱜ ᱦᱚᱸ ᱦᱟᱱᱟ ᱵᱮᱠᱜᱨᱟᱣᱩᱱᱰ ᱨᱮᱱᱟᱜ ᱤᱭᱟᱹᱴᱟ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱚᱨᱚᱠ ᱧᱮᱞᱚᱜ ᱠᱟᱱᱟ᱾ ᱦᱮᱸ, ᱟᱹᱰᱤ ᱪᱚᱨᱚᱠ ᱧᱮᱞᱚᱜ ᱠᱟᱱᱟ, ᱱᱩᱱᱟᱹᱜ ᱪᱚᱨᱚᱠ ᱧᱮᱞᱚᱜ ᱠᱟᱱᱟ ᱥᱮ ᱵᱟᱝ? ᱟᱪᱪᱷᱟ, ᱢᱟ ᱮᱛᱚᱦᱚᱵ ᱠᱷᱚᱱ ᱮᱛᱚᱦᱚᱵ ᱢᱮ᱾ ᱭᱟ, ᱯᱮ ᱦᱚᱲ ᱢᱮᱱᱟᱜ ᱞᱮᱭᱟ, ᱞᱟᱡᱟᱜ ᱠᱟᱱᱟ, ᱩᱱᱟᱹᱜ ᱜᱟᱱ ᱥᱴᱮᱡᱽ ᱪᱮᱛᱟᱱ ᱨᱮ ᱩᱱᱟᱹᱜ ᱜᱟᱱ ᱦᱚᱲ ᱠᱚ ᱠᱚᱭᱚᱜ ᱠᱟᱢᱟ, ᱮᱠᱞᱟ ᱜᱮᱠᱚ ᱠᱚᱭᱚᱜ ᱠᱟᱢᱟ, ᱩᱱ ᱫᱚᱢ ᱪᱤᱞᱠᱟᱹᱜᱼᱟ? ᱦᱳᱭ, ᱱᱚᱣᱟ ᱠᱚᱫᱚ ᱯᱨᱮᱠᱴᱤᱥ, ᱯᱨᱮᱠᱴᱤᱥ᱾ কেমন আছেন? আমি আসছি বাংলাকে কাঁপাইতে অক্টোবর 29 তারিখ। আমার গান বেরাবে। ᱠᱟᱹᱴᱤᱡ ᱥᱟᱣᱩᱱᱰ ᱧᱚᱜ᱾ ᱟᱨᱚ ᱡᱳᱨ ᱥᱟᱣᱩᱱᱰ᱾ ᱭᱟ᱾ ᱭᱟ, ᱮᱲᱮ, ᱤᱧᱟᱹᱜ ᱢᱚᱪᱟ ᱦᱚᱸ ᱮᱲᱮ ᱟᱥᱛᱮ ᱛᱮᱜᱮ ᱨᱚᱲ᱾ ᱮᱢᱱᱤ ᱛᱮ ᱪᱟᱜᱟᱲ ᱵᱷᱮᱜᱟᱨ ᱟᱛᱮᱢ ᱨᱚᱲᱟ, ᱮᱝᱲᱟ᱾ ᱟᱪᱪᱷᱟ, ᱵᱟᱝ ᱥᱳᱞᱳ ᱵᱟᱝ ᱟᱸᱡᱚᱢᱚᱜ ᱠᱟᱱᱟ, ᱥᱳᱞᱳ᱾ ᱢᱟ, ᱟᱪᱪᱷᱟ, ᱢᱟ, ᱮᱛᱚᱦᱚᱵ ᱠᱷᱚᱱ ᱮᱛᱚᱦᱚᱵ ᱦᱩᱭᱱᱟ᱾ ᱪᱚᱞᱚ, ᱳᱣᱟᱱ, ᱴᱩ, ᱛᱷᱨᱤ, ᱥᱴᱟᱨᱴ᱾ ᱪᱚᱞᱚ᱾ ᱚᱠᱟ ᱥᱮᱫ ᱧᱮᱞᱚᱜ ᱠᱟᱱᱟ? ᱭᱟ, ᱮ ᱜᱳ, ᱫᱚᱢᱮ ᱮᱲᱮ ᱧᱩᱛ ᱜᱮ ᱫᱚ ᱭᱟ᱾ ᱭᱟ, ᱵᱟᱝ ᱧᱩᱛᱟ᱾ ᱧᱮᱞᱚᱜ ᱠᱟᱱᱟ ᱮᱲᱮ᱾ ᱟᱹᱰᱤ ᱯᱚᱨᱤᱥᱠᱟᱨᱮᱢ ᱧᱮᱞᱚᱜ ᱠᱟᱱᱟ᱾ হ্যালো গাইস, সবাই কেমন আছেন? বাংলাকে কাঁপাইতে আমি আসছি অক্টোবর 29 তারিখ, 2000 ᱪᱮᱫ ᱠᱚ ᱞᱟᱹᱭᱟ ᱭᱟ? Beautiful place. ᱴᱷᱤᱠ ᱜᱮᱭᱟ, ᱳᱠᱮ, thank you. ᱢᱟ, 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 ᱵᱚᱦᱚᱜ ᱨᱮ ᱟᱞᱚᱢ ᱪᱟᱯᱚᱜᱼᱟ᱾ ᱦᱤᱲᱤᱧ ᱟᱲᱚ ᱞᱟᱡᱟᱜ ᱠᱟᱱᱟ᱾ ᱦᱟᱸᱰᱮ ᱛᱚ ᱫᱚᱨᱥᱚᱠ ᱢᱟ ᱟᱹᱰᱤ ᱜᱟᱱ ᱠᱚ ᱞᱟᱹᱭ ᱠᱚ, "ᱟᱨ ᱢᱤᱫᱴᱟᱝ ᱥᱮᱨᱮᱧ ᱦᱩᱭ ᱦᱚᱪᱚᱱᱤᱡ, ᱟᱨ ᱢᱤᱫᱴᱟᱝ ᱥᱮᱨᱮᱧ", ᱩᱱᱤᱢ ᱦᱤᱲᱤᱧᱟᱢ᱾ ᱚᱱᱟ ᱠᱚᱫᱚ ᱢᱚᱱᱮ ᱨᱮ ᱡᱟᱜᱟᱣ ᱛᱟᱢ, ᱚᱱᱛᱚᱨ ᱡᱟᱜᱟᱣ ᱛᱟᱢ, ᱢᱚᱱᱮ ᱵᱨᱮᱱ ᱩᱰᱩᱠ ᱛᱟᱢ᱾ ᱪᱚᱞᱚ, ᱟᱨᱦᱚᱸ᱾ 2025, 2026 ᱤᱧ ᱞᱟᱹᱭ ᱞᱮᱠᱷᱟᱱ ᱴᱷᱤᱠ᱾ ᱟᱪᱪᱷᱟ, ᱚᱱᱟ ᱜᱮ ᱞᱟᱹᱭ ᱢᱮ᱾ ᱱᱚᱣᱟ ᱛᱚ ᱵᱟᱝ ᱠᱚᱱᱯᱷᱟᱨᱢᱚᱜ ᱠᱟᱱᱟ ᱥᱮ, ᱚᱨᱰᱤᱱᱟᱨᱤ ᱛᱚ ᱢᱤᱫᱴᱟᱝ ᱢᱟᱱᱮ ᱮᱢᱱᱤ ᱟᱨᱠᱤ ᱯᱷᱮᱠ ᱵᱷᱤᱰᱤᱭᱳ᱾ ᱦᱳᱭ, ᱯᱷᱮᱠ ᱵᱷᱤᱰᱤᱭᱳ ᱜᱮ ᱵᱮᱱᱟᱜ ᱠᱟᱱᱟ᱾ ᱪᱚᱞᱚ ᱥᱮ᱾ হ্যালো গাইস, আমি বাংলাকে কাঁপাতে আসছি 2025-26। ᱦᱮᱸ, ᱵᱮᱠ ᱢᱮᱥᱮ ᱢᱟ᱾ ᱵᱮᱠ ᱠᱟᱹᱫᱟᱹᱧ᱾ ᱢᱟᱭᱟ, ᱩᱫᱩᱜ ᱟᱭ ᱢᱮᱥᱮ᱾ ᱦᱟᱯᱮ, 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 ᱪᱮᱫ ᱟᱞᱚᱢ ᱞᱟᱹᱭᱟ, ᱟᱢ ᱯᱷᱳᱱ ᱜᱷᱟᱱᱴᱟᱭ ᱛᱟᱢ᱾ ᱦᱮᱸ᱾ ᱯᱷᱳᱱ ᱜᱷᱟᱱᱴᱟᱭ ᱛᱟᱢ᱾ ᱦᱮᱸ᱾ ᱦᱮᱸ, ᱪᱚᱞᱚ᱾ ᱟᱨ ᱩᱱᱠᱤ ᱫᱩᱲᱩᱵ ᱢᱤᱲᱤ᱾ ᱪᱮᱫ ᱠᱚᱪᱚᱭ ᱞᱟᱹᱭᱟ᱾ ᱤᱧ ᱫᱚ ᱟᱨᱚ ᱢᱚᱡᱽ ᱪᱟᱵᱟ ᱨᱚᱲᱚᱜ ᱛᱤᱧᱟᱹ ᱛᱟᱦᱚᱞᱮ, ᱮᱲᱮ ᱱᱤᱛᱤᱧ ᱭᱟ, ᱩᱱᱠᱩ ᱫᱚ ᱚᱱᱠᱟ ᱫᱚ ᱯᱨᱳᱜᱨᱟᱢ ᱴᱟᱺᱰᱤ ᱨᱮᱫᱚ ᱪᱮᱫ ᱠᱟᱱ ᱠᱚ ᱛᱟᱦᱮᱱᱟ ᱠᱚ ᱭᱟ? ᱦᱮᱸ? ᱡᱟᱦᱟᱸᱭ ᱞᱟᱡᱟᱜ ᱟᱲᱩᱜ ᱞᱮ᱾ ᱦᱳᱭ᱾ ᱟᱪᱪᱷᱟ, ᱢᱟ, ᱤᱧᱤᱧ ᱞᱟᱹᱭᱫᱟ᱾ ᱞᱟᱹᱭ ᱢᱮ, ᱢᱟ, ᱪᱚᱞᱚ᱾ হ্যালো গাইস, সবাই কেমন আছেন? 2024, 2026 আমি বাংলাকে কাঁপাইতে আসছি। প্লিজ সবাই আমাকে সাপোর্ট করবেন। নতুন গান বেরাবে, যেন ভালো ভালো গান করতে পারি। প্লিজ আমাকে সাহায্য, সবাই। সবাই আমাকে সাপোর্ট করবেন। ᱦᱮᱸ, ᱜᱟᱱ ᱠᱟᱱᱟ ᱥᱮ ᱛᱳᱢᱟᱫᱮᱨ ᱟᱥᱟᱭ ᱨᱚᱭᱞᱚᱢ᱾ ᱦᱮᱸ, ᱜᱟᱱ ᱠᱟᱱᱟ, ᱱᱚᱣᱟᱴᱟᱜ ᱫᱚ ᱜᱟᱱ ᱠᱟᱱᱟ᱾ ᱴᱷᱤᱠ ᱜᱮᱭᱟ᱾ ᱵᱟᱝ, ᱵᱷᱩᱞ ᱵᱷᱟᱞᱚᱜ ᱟᱭᱟ᱾ ᱱᱚᱣᱟ ᱫᱚ ᱢᱤᱫᱴᱟᱝ, ᱪᱮᱫ ᱠᱚ ᱞᱟᱹᱭᱟ, ᱨᱤᱦᱟᱨᱥᱟᱞ ᱪᱟᱞᱟᱜ ᱠᱟᱱ ᱛᱟᱞᱟᱝᱟ, ᱦᱮᱸ ᱥᱮ? ᱱᱚᱣᱟ ᱫᱚ ᱢᱤᱫᱴᱟᱝ ᱨᱤᱦᱟᱨᱥᱟᱞ᱾ ᱭᱟ, ᱦᱚᱴᱟᱠ ᱢᱮᱱᱛᱮ ᱡᱩᱫᱤ ᱦᱟᱸᱰᱮ ᱥᱴᱩᱰᱤᱭᱳ ᱨᱮᱦᱚᱸ, ᱥᱟᱵ ᱠᱟᱜ ᱢᱮ, ᱦᱚᱴᱟᱠ ᱢᱮᱱᱛᱮ ᱡᱩᱫᱤᱢ ᱵᱟᱝ, ᱚᱸᱰᱮ ᱨᱚᱲᱟ᱾ ᱫᱚ ᱤᱭᱟᱹ ᱢᱮᱭᱟ, ᱢᱟᱱᱮ, ᱯᱳᱭᱞᱳ ᱡᱚᱠᱷᱚᱱᱮᱢ ᱪᱟᱜᱼᱟ, ᱢᱟᱱᱮ, ᱮᱢᱟᱢᱟᱭ, ᱢᱟᱱᱮ, ᱮᱢᱟᱢ ᱠᱟᱛᱮ ᱯᱳᱭᱞᱳ ᱟᱢ ᱡᱟᱦᱟᱸ ᱥᱮᱨᱮᱧ, ᱚᱱᱟ ᱩᱱᱤ ᱴᱷᱮᱱ ᱠᱷᱚᱱᱮᱢ ᱠᱤᱨᱤᱧ ᱮᱫᱟ ᱥᱮᱨᱮᱧ, ᱢᱟᱱᱮ, ᱟᱢ ᱰᱤᱴᱮᱞ ᱵᱟᱭ ᱰᱤᱴᱮᱞ ᱚᱸᱰᱮ ᱟᱜᱮᱭ ᱞᱟᱹᱭᱟᱫ ᱢᱮᱭᱟ᱾ ᱯᱩᱨᱟᱹ ᱟᱢ ᱚᱸᱰᱮ ᱯᱷᱩᱞ ᱞᱟᱹᱭᱟᱫ ᱢᱮᱭᱟ ᱰᱤᱴᱮᱞ, ᱡᱮ ᱱᱚᱣᱟ ᱫᱚ ᱱᱚᱣᱟ ᱨᱮᱱᱟᱜ ᱱᱚᱝᱠᱟ ᱨᱟᱦᱟ᱾ ᱛᱟᱨᱯᱚᱨᱮ ᱟᱢ ᱚᱸᱰᱮ, ᱢᱟᱱᱮ, ᱵᱟᱭ ᱢᱮᱭᱟ᱾ ᱛᱟᱨᱯᱚᱨᱮ ᱟᱫᱚ ᱟᱢ ᱚᱱᱠᱟ ᱨᱟᱦᱟ ᱤᱭᱟᱹ ᱟᱨ ᱨᱚᱲ ᱠᱚ ᱪᱮᱫᱟᱜ ᱚᱱᱠᱟᱢ ᱞᱟᱡᱟᱜᱼᱟ ᱭᱟ? ᱵᱟᱨ ᱯᱮ ᱦᱚᱲ ᱠᱚ ᱛᱟᱦᱮᱱᱟ, ᱵᱟᱠᱚ ᱞᱟᱡᱟᱜᱼᱟ? ᱚᱱᱠᱟ ᱞᱟᱡᱟᱣ ᱞᱮᱱᱠᱷᱟᱱ ᱛᱚ ᱩᱱᱟᱹᱜ ᱜᱟᱱ ᱰᱟᱹᱦᱤ ᱯᱮᱨᱮᱡ ᱦᱚᱲ ᱠᱚ ᱛᱟᱦᱮᱱᱟ᱾ ᱟᱞᱮ ᱡᱚᱠᱷᱚᱱ ᱞᱮ ᱯᱨᱳᱜᱨᱟᱢ ᱠᱮᱢ ᱧᱮᱞ ᱠᱮᱭᱟ ᱛᱚ, ᱛᱤᱱᱟᱹᱜ ᱜᱟᱱ ᱦᱚᱲ ᱠᱚ ᱛᱟᱦᱮᱸ ᱦᱮᱸ, ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱯᱮᱭᱟ? ᱟᱞᱮ ᱫᱚ ᱟᱹᱰᱤ ᱢᱚᱡᱽ ᱜᱮᱭᱟᱞᱮ ᱦᱟᱸᱜ᱾ ᱥᱟᱢᱟᱝ ᱠᱮᱢᱮᱨᱟᱧ ᱚᱯᱷ ᱞᱮ ᱛᱟᱵᱚᱱ ᱜᱮ ᱱᱚᱣᱟ ᱫᱷᱟᱨᱮ ᱛᱮ ᱦᱟᱸᱜ᱾ ᱟᱞᱮ ᱫᱚ ᱟᱹᱰᱤ ᱢᱚᱡᱽ ᱜᱮᱭᱟᱞᱮ, ᱟᱯᱮ ᱜᱮ ᱪᱮᱫ ᱞᱮᱠᱟ ᱢᱮᱱᱟᱜ ᱯᱮᱭᱟ? ᱞᱟᱹᱭ ᱛᱟᱵᱚᱱ ᱢᱮ᱾ ᱟᱭᱢᱟ ᱫᱤᱱ ᱛᱟᱭᱱᱚᱢ ᱡᱷᱚᱢᱚᱞᱤ ᱥᱚᱨᱮᱱ ᱵᱞᱚᱜ᱾ ᱯᱷᱟᱥᱴ ᱞᱟᱹᱭ ᱢᱮ ᱪᱮᱫ ᱞᱮᱠᱟ ᱢᱮᱱᱟᱜ ᱯᱮᱭᱟ ᱦᱟᱸᱜ? ᱥᱟᱣᱩᱱᱰ ᱵᱟᱝ ᱟᱸᱡᱚᱢᱚᱜ ᱠᱟᱱᱟ᱾ ᱱᱤᱛ ᱪᱮᱫ ᱞᱮᱠᱟ? ᱥᱮᱨᱮᱧ ᱟᱸᱡᱚᱢ ᱟᱞᱮ ᱢᱮ ᱜᱚᱲᱚᱢ᱾ ᱟᱪᱪᱷᱟ, ᱜᱚᱲᱚᱢ ᱫᱚ ᱦᱟᱸᱜ ᱤᱧ ᱦᱟᱱᱛᱮ ᱨᱤᱧ ᱫᱚᱦᱚ ᱠᱟᱫᱮ ᱛᱟᱵᱚᱱᱟ᱾ ᱜᱚᱲᱚᱢᱟᱜ ᱟᱹᱰᱤ ᱢᱟᱨᱟᱝ ᱠᱟᱹᱦᱱᱤ ᱢᱮᱱᱟᱜᱼᱟ ᱦᱟᱸᱜ, ᱯᱚᱨᱮᱧ ᱞᱟᱹᱭ ᱛᱟᱵᱚᱱᱟ᱾ ᱦᱮᱸ, ᱜᱚᱲᱚᱢᱟᱜ ᱟᱹᱰᱤ ᱢᱟᱨᱟᱝ ᱠᱟᱹᱦᱱᱤ ᱢᱮᱱᱟᱜᱼᱟ ᱦᱟᱸᱜ, ᱤᱧ ᱞᱟᱹᱭ ᱛᱟᱵᱚᱱᱟ᱾ ᱟᱪᱪᱷᱟ, ᱥᱟᱣᱩᱱᱰ ᱵᱟᱝ ᱟᱸᱡᱚᱢᱚᱜ ᱠᱟᱱᱟ᱾ ᱱᱤᱛ ᱪᱮᱫ ᱞᱮᱠᱟ ᱟᱸᱡᱚᱢᱚᱜ ᱠᱟᱱᱟ ᱥᱟᱣᱩᱱᱰ? ᱱᱤᱛᱚᱜ ᱥᱟᱣᱩᱱᱰ ᱪᱮᱫ ᱞᱮᱠᱟ ᱟᱸᱡᱚᱢᱚᱜ ᱠᱟᱱᱟ? ᱟᱞᱮ ᱫᱚ ᱱᱟᱯᱟᱭ ᱜᱮᱭᱟᱞᱮ᱾ ᱟᱪᱪᱷᱟ, ᱵᱷᱤᱰᱤᱭᱳ ᱠᱚ ᱵᱟᱝ ᱦᱤᱡᱩᱜ ᱠᱟᱱ ᱛᱟᱢᱟ ᱡᱷᱚᱢᱚᱞᱤ ᱥᱚᱨᱮᱱ ᱵᱞᱚᱜ, ᱟᱹᱰᱤ ᱯᱟᱞᱮ ᱟᱹᱰᱤ ᱪᱮᱫ ᱞᱮᱠᱟᱱ ᱚᱵᱚᱥᱛᱟ ᱨᱮ ᱢᱮᱱᱟᱜ ᱢᱮᱭᱟ ᱥᱮ ᱪᱮᱫ ᱞᱮᱠᱟ ᱦᱟᱸᱜ? ᱞᱟᱭᱤᱵᱷ ᱠᱚᱨᱮ ᱦᱚᱸ, ᱚᱠᱚᱭᱟᱜ ᱞᱟᱭᱤᱵᱷ ᱠᱚᱨᱮ ᱦᱚᱸ ᱯᱟᱞᱮ ᱵᱟᱹᱧ ᱧᱮᱞ ᱵᱟᱲᱟᱭᱮᱫ ᱢᱮᱭᱟ᱾ ᱟᱨ ᱪᱮᱫ ᱞᱮᱠᱟ ᱦᱤᱡᱩᱜ ᱠᱟᱱᱟ? ᱟᱪᱪᱷᱟ, ᱤᱧ ᱴᱷᱮᱱ ᱜᱮ ᱦᱟᱸᱜ ᱵᱟᱹᱧ ᱧᱮᱞ ᱠᱟᱫᱟ, ᱦᱟᱯᱮ ᱛᱮᱦᱮᱧ ᱫᱚ ᱦᱟᱸᱜ ᱤᱧ ᱧᱮᱞ ᱮᱫᱟ᱾ ᱦᱟᱱᱟ ᱥᱟᱵᱥᱠᱨᱟᱭᱵᱟᱨ ᱤᱭᱟᱹ ᱴᱷᱮᱱ ᱠᱷᱚᱱᱟᱜ ᱜᱮ ᱥᱮᱱ ᱦᱩᱭᱩᱜᱼᱟ, ᱱᱳᱴᱤᱯᱷᱤᱠᱮᱥᱚᱱ ᱢᱟ ᱵᱟᱝ ᱦᱤᱡᱩᱜ ᱠᱟᱱᱟ, ᱚᱱᱟᱜᱮ᱾ ᱢᱟᱲᱟᱝ ᱡᱮᱢᱚᱱ ᱦᱮᱡ ᱠᱚᱜᱼᱟ, ᱯᱟᱹᱦᱤᱞᱚᱜ ᱪᱮᱫ ᱞᱮᱠᱟ ᱦᱮᱡ ᱠᱚᱜᱼᱟ, ᱱᱮᱛᱟᱨ ᱢᱟ ᱚᱱᱠᱟ ᱞᱮᱠᱟ ᱫᱚ ᱵᱟᱭ ᱦᱤᱡᱩᱜ ᱠᱟᱱᱟ ᱱᱳᱴᱤᱯᱷᱤᱠᱮᱥᱚᱱ᱾ ᱟᱨ ᱥᱟᱵᱥᱠᱨᱟᱭᱵᱟᱨ ᱨᱮ ᱵᱚᱞᱚ ᱠᱟᱛᱮ ᱦᱟᱸᱜ ᱚᱸᱰᱮ ᱠᱷᱚᱱ ᱧᱮᱞ ᱦᱩᱭᱩᱜᱼᱟ᱾ ᱛᱟᱦᱚᱞᱮ ᱚᱱᱮ ᱚᱱᱠᱟ ᱥᱚᱢᱚᱥᱥᱟ ᱠᱟᱱᱟ᱾ ᱚᱠᱟᱨᱮ ᱫᱟᱫᱟ ᱥᱟᱱᱛᱟᱞᱤ ᱵᱞᱚᱜᱟᱨ? ᱟᱪᱪᱷᱟ, ᱰᱟᱦᱟᱨ ᱥᱮᱫ ᱨᱮ ᱢᱮᱱᱟᱧᱟ, ᱥᱟᱱᱛᱟᱞᱤ ᱵᱞᱚᱜᱟᱨ᱾ SR ᱢᱟᱱᱰᱤ ᱚᱯᱷᱤᱥᱤᱭᱟᱞ, ᱦᱟᱭ ᱦᱮᱞᱳ, ᱡᱚᱦᱟᱨ ᱜᱮ SR ᱢᱟᱱᱰᱤ ᱚᱯᱷᱤᱥᱤᱭᱟᱞ᱾ ᱡᱷᱚᱢᱚᱞᱤ ᱥᱚᱨᱮᱱ ᱵᱞᱚᱜ, ᱵᱤᱱᱟ ᱨᱚᱲ ᱨᱚᱲ ᱛᱮᱜᱮ ᱰᱤᱥᱴᱟᱵ ᱜᱚᱫ ᱮᱱᱟ᱾ ᱨᱮ ᱢᱮᱱᱟᱭᱟ ᱥᱟᱱᱛᱟᱞᱤ ᱵᱞᱚᱜᱟᱨ᱾ ᱦᱟᱭ ᱦᱮᱞᱳ, ᱡᱚᱦᱟᱨ ᱜᱮ᱾ ᱟᱨ ᱥᱟᱢᱟᱝ ᱯᱷᱨᱚᱱᱴ ᱱᱚᱝᱠᱟ ᱵᱮᱥ ᱥᱟᱺᱦᱤᱡ ᱵᱟᱭ ᱧᱮᱞᱚᱜ ᱠᱟᱱᱟ ᱱᱤᱛᱚᱜ ᱢᱟ᱾ ᱪᱮᱫ ᱠᱚ ᱞᱟᱹᱭᱟ ᱠᱚ, ᱥᱮᱨᱢᱟ ᱨᱮᱱᱟᱜ ᱞᱟᱭᱴᱤᱝ ᱡᱟᱦᱟᱸ ᱠᱟᱱᱟ, ᱞᱟᱭᱤᱴ, ᱚᱱᱟ ᱦᱚᱸ ᱪᱟᱵᱟ ᱟᱠᱟᱱᱟ᱾ ᱛᱟᱨ ᱢᱟᱱᱮ ᱵᱮᱲᱟ ᱦᱚᱸᱭ ᱦᱟᱹᱥᱩᱨ ᱟᱠᱟᱱᱟ᱾ ᱦᱟᱭᱤᱯ ᱵᱚᱴᱚᱱ ᱢᱟ ᱵᱟᱝ ᱦᱮᱡ ᱠᱟᱣᱫᱤᱧᱟ, ᱪᱮᱫ ᱤᱧ ᱢᱮᱱᱟ, ᱵᱟᱝᱠᱷᱟᱱ ᱦᱟᱭᱤᱯ ᱦᱚᱸᱧ ᱢᱮᱱ ᱠᱮᱯᱮᱭᱟ, ᱦᱟᱭᱤᱯ ᱦᱚᱸ ᱦᱟᱭᱤᱯ ᱠᱟᱹᱛᱤᱧ ᱯᱮ ᱡᱩᱫᱤ ᱵᱚᱴᱚᱱ ᱦᱮᱡ ᱟᱠᱟᱱ ᱠᱷᱟᱱ᱾ ᱠᱚᱢᱮᱱᱴ ᱥᱮᱠᱥᱚᱱ ᱨᱮ ᱞᱚᱝ ᱵᱷᱤᱰᱤᱭᱳ ᱨᱮ ᱧᱮᱞ ᱯᱮ ᱦᱟᱸᱜ, ᱯᱟᱞᱮ ᱵᱟᱝ ᱦᱮᱡ ᱟᱠᱟᱱᱟ ᱦᱟᱸᱜ, ᱤᱧ ᱧᱮᱞ ᱞᱮᱫ ᱛᱟᱦᱮᱸᱫ᱾ ᱠᱤᱪᱷᱩ ᱥᱳᱱᱟ ᱡᱟᱪᱪᱷᱮ ᱱᱟ, ᱥᱳᱱᱟᱢᱟᱞᱟ, ᱠᱤᱪᱷᱩ ᱵᱟᱝ ᱟᱸᱡᱚᱢᱚᱜ ᱠᱟᱱᱟ? ᱦᱮᱞᱳ, ᱵᱟᱝ ᱟᱸᱡᱚᱢᱚᱜ ᱠᱟᱱᱟ? ᱛᱟᱵᱚᱱ ᱢᱮ᱾ ᱟᱨ ᱦᱟᱱᱛᱮ ᱞᱮᱠᱷᱟᱱ ᱢᱟᱭᱤᱠ ᱠᱚᱦᱚᱸ ᱵᱟᱹᱧ ᱟᱹᱜᱩ ᱠᱟᱫᱟ, ᱦᱚᱴᱟᱛ ᱜᱮ ᱪᱟᱹᱞᱩ ᱠᱟᱫᱟ᱾ ᱟᱨ ᱞᱟᱹᱭ ᱛᱟᱵᱚᱱ ᱯᱮ ᱦᱟᱸᱜ, ᱟᱸᱡᱚᱢᱚᱜ ᱠᱟᱱᱟ ᱥᱮ? ᱠᱤᱪᱷᱩ ᱥᱳᱱᱟ ᱡᱟᱪᱪᱷᱮ ᱱᱟ᱾ ᱥᱟᱣᱩᱱᱰ ᱵᱞᱚᱠ, ᱥᱟᱣᱢᱮᱱ ᱵᱞᱚᱠ, ᱥᱚᱢᱮᱱ ᱵᱞᱚᱠᱥ᱾ ᱦᱟᱭ ᱜᱚᱢᱠᱮ, ᱚᱠᱟ ᱞᱮᱠᱟ ᱢᱮᱱᱟᱜ ᱵᱤᱱᱟ? ᱥᱚᱢᱮᱱ ᱵᱞᱚᱠᱥ᱾ ᱟᱹᱞᱤᱧ ᱫᱚ ᱟᱹᱰᱤ ᱱᱟᱯᱟᱭ ᱜᱮᱭᱟᱞᱤᱧ᱾ ᱟᱨ ᱚᱠᱟ ᱫᱤᱥᱚᱢ ᱠᱷᱚᱱ ᱥᱚᱢᱮᱱ ᱵᱞᱚᱠᱥ? ᱜᱚᱢᱠᱮ ᱟᱹᱫᱤᱧᱟᱢ, ᱟᱹᱰᱤ ᱵᱮᱥᱤᱧ ᱵᱩᱡᱷᱟᱹᱣ ᱠᱮᱫᱟ᱾ ᱱᱤᱛ ᱫᱷᱟᱹᱵᱤᱡ ᱛᱮ ᱚᱠᱚᱭ ᱦᱚᱸ ᱵᱟᱝ ᱠᱚ ᱜᱚᱢᱠᱮ ᱠᱟᱣᱫᱤᱧᱟ᱾ ᱟᱪᱪᱷᱟ, ᱟᱹᱰᱤ ᱵᱮᱥ ᱱᱚᱣᱟ ᱦᱚᱸ᱾ ᱟᱨ ᱚᱠᱟ ᱫᱤᱥᱚᱢ ᱠᱷᱚᱱ ᱥᱚᱢᱮᱱ ᱵᱞᱚᱠ? ᱞᱟᱹᱭ ᱛᱟᱵᱚᱱ ᱢᱮ᱾ ᱟᱨ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵ ᱠᱟᱛᱮ ᱪᱟᱞᱟᱜ ᱛᱟᱵᱚᱱ ᱯᱮ᱾ ᱱᱟᱥᱮ ᱱᱟᱥᱮ ᱴᱷᱤᱠ ᱜᱮᱭᱟ, ᱪᱚᱞᱚ ᱠᱚᱢᱮᱱᱴ ᱛᱟᱵᱚᱱ ᱯᱮ᱾ ᱟᱨ ᱱᱚᱛᱮᱱᱟᱜ ᱫᱨᱤᱥᱥᱚ ᱠᱚᱜᱮ᱾